ᱪᱮᱱᱮᱞ ᱥᱟᱵᱥᱠᱨᱟᱭᱤᱵ ᱠᱟᱜ ᱯᱮ, ᱪᱤᱠᱟᱹᱛᱮ ᱦᱤᱡᱩᱜ ᱠᱟᱱ ᱴᱟᱭᱤᱢ ᱨᱮ ᱥᱮ ᱦᱟᱸᱜ ᱠᱚᱱᱱᱟᱠᱩᱢᱟᱨᱤ ᱨᱮᱭᱟᱜ ᱵᱞᱚᱜ ᱦᱤᱡᱩᱜᱼᱟ ᱦᱟᱸᱜ, ᱛᱚ ᱥᱟᱵᱥᱠᱨᱟᱭᱤᱵ ᱦᱟᱛᱟᱲ ᱠᱟᱜ ᱯᱮ ᱚᱱᱟ ᱠᱚ ᱞᱟᱹᱜᱤᱫ ᱛᱮᱫᱚ᱾ ᱥᱮ ᱠᱮᱨᱞᱟ ᱨᱮ ᱜᱳᱞ ᱜᱳᱞ ᱡᱟᱦᱟᱸ ᱛᱤᱢ ᱫᱟᱨᱩᱲ ᱢᱟᱱᱮ ᱜᱮᱡᱮᱨ ᱩᱛᱟᱹᱨᱚᱜᱼᱟ᱾ ᱪᱮᱫ ᱮᱢ ᱪᱤᱠᱟᱹᱭᱮᱫᱟ? ᱛᱮᱦᱮᱧ ᱠᱟᱱᱟ ᱚᱱᱟ ᱥᱮᱛᱟᱜ ᱡᱟᱦᱟᱸ ᱛᱤᱥ ᱵᱮᱲᱟ ᱨᱟᱠᱟᱵ ᱧᱮᱞ ᱦᱩᱭᱩᱜ ᱠᱟᱱᱟ᱾ ᱢᱚᱛᱞᱚᱵ ᱠᱤ ᱟᱹᱞᱤᱧ ᱢᱟᱞᱤᱧ ᱦᱮᱡ ᱞᱮᱱ ᱛᱟᱦᱮᱱᱟ ᱵᱟᱨ ᱫᱤᱱ ᱞᱟᱦᱟᱨᱮ, ᱞᱮᱠᱤᱱ ᱱᱩᱱᱟᱹᱜ ᱵᱷᱚᱭᱚᱝᱠᱚᱨ ᱮ ᱫᱟᱜᱮᱫ ᱛᱟᱦᱮᱱᱟ᱾ ᱟᱯᱮ ᱡᱩᱫᱤ ᱱᱤᱭᱩᱡᱽ ᱠᱚᱯᱮ ᱧᱮᱞ ᱟᱠᱟᱫ ᱥᱮ ᱯᱮ ᱴᱷᱤᱠᱟᱹ ᱫᱟᱲᱮᱭᱟᱜᱼᱟ, ᱱᱚᱸᱰᱮ ᱠᱷᱚᱱ ᱵᱟᱨ ᱥᱴᱮᱥᱚᱱ ᱞᱟᱦᱟᱨᱮ ᱟᱹᱰᱤᱜᱟᱱ ᱦᱚᱲ ᱠᱚ ᱜᱚᱡ ᱟᱠᱟᱱᱟ᱾ ᱟᱨ ᱢᱚᱛᱞᱚᱵ ᱪᱮᱫ ᱞᱮᱠᱟ ᱱᱚᱝᱠᱟ ᱵᱟᱥ ᱣᱟᱜᱮᱨᱟ ᱠᱚᱫᱚ ᱵᱟᱥ ᱛᱟᱞᱟ ᱠᱚᱛᱮ ᱮᱠᱫᱚᱢ ᱫᱟᱜ ᱯᱮᱨᱮᱡ ᱞᱮᱱᱟ, ᱩᱱᱟᱹᱜ ᱵᱷᱚᱭᱚᱝᱠᱚᱨ ᱫᱟᱜ ᱦᱮᱡ ᱞᱮᱱᱟ᱾ ᱟᱨ ᱚᱱᱟ ᱠᱷᱟᱹᱛᱤᱨ ᱛᱮ ᱪᱮᱫ ᱮᱢ ᱢᱮᱱᱟ, ᱵᱷᱤᱰᱤᱭᱳ ᱢᱚᱛᱞᱚᱵ ᱠᱤ ᱯᱩᱨᱟᱹ ᱪᱟᱨ ᱠᱳᱴ ᱚᱲᱟᱜ ᱨᱮ ᱠᱷᱟᱹᱞᱤ ᱵᱟᱭ ᱜᱮ ᱛᱟᱦᱮᱸ ᱞᱮᱱᱟ᱾ ᱟᱨ ᱱᱚᱸᱰᱮᱱᱟᱜ ᱱᱟᱡᱟᱨᱟ ᱵᱷᱟᱹᱜᱤ ᱜᱮᱭᱟ᱾ ᱫᱮᱠᱷᱟᱣ ᱟᱯᱮ ᱠᱟᱹᱱᱟᱹᱧ ᱠᱟᱹᱡ, ᱟᱯᱮ ᱠᱚ ᱠᱟᱹᱡ ᱧᱮᱞ ᱧᱚᱜ ᱛᱟᱵᱚᱱ ᱯᱮ᱾ ᱟᱨ ᱱᱚᱸᱰᱮᱱᱟᱜ ᱚᱛ ᱢᱚᱛᱞᱚᱵ ᱱᱩᱱᱟᱹᱜ ᱞᱮᱸᱡᱮᱫ ᱠᱟᱱᱟ ᱥᱮ, ᱡᱩᱫᱤ ᱠᱟᱹᱡ ᱛᱟᱞᱟᱝ ᱮᱢ ᱦᱟᱱᱛᱮ ᱱᱟᱛᱮ ᱱᱟᱥᱮ ᱯᱩᱨᱟᱹᱢ ᱩᱞᱴᱟᱹᱣ ᱩᱛᱟᱹᱨᱚᱜᱼᱟ᱾ ᱚᱱᱟᱛᱮ ᱯᱩᱨᱟᱹ ᱥᱟᱵᱫᱷᱟᱱ ᱠᱟᱛᱮ ᱪᱟᱞᱟᱣ ᱦᱩᱭᱩᱜ ᱠᱟᱱᱟ᱾ ᱟᱨ ᱢᱤᱫᱴᱟᱝ ᱯᱞᱟᱥ ᱯᱚᱭᱮᱱᱴ ᱚᱱᱟ ᱠᱟᱱᱟ ᱠᱤ ᱱᱚᱸᱰᱮ ᱨᱮᱞᱣᱮ ᱥᱴᱮᱥᱚᱱ ᱢᱮᱱᱟᱜᱼᱟ᱾ ᱟᱫᱚ ᱢᱟᱭᱱᱟᱥ ᱯᱚᱭᱮᱱᱴ ᱚᱱᱟ ᱠᱟᱱᱟ ᱠᱤ ᱞᱳᱠᱟᱞ ᱴᱨᱮᱱ ᱜᱮ ᱵᱟᱠᱚ ᱟᱲᱟᱜ ᱟᱠᱟᱫᱼᱟ, ᱛᱚ ᱠᱷᱟᱹᱞᱤ ᱮᱠᱥᱯᱨᱮᱥ ᱜᱮ᱾ ᱛᱚ ᱞᱟᱦᱟ ᱨᱮᱜᱮ ᱴᱤᱠᱤᱴ ᱵᱮᱱᱟᱣ ᱦᱩᱭᱩᱜᱼᱟ᱾ ᱟᱨ ᱫᱟᱨᱮ, ᱵᱟᱲᱟᱭ ᱜᱮᱭᱟ ᱯᱮ ᱠᱮᱨᱞᱟ ᱨᱮᱫᱚ ᱱᱟᱨᱤᱭᱮᱞ ᱫᱟᱨᱮ ᱯᱷᱮᱢᱟᱥᱟ, ᱚᱱᱠᱟᱜᱮ ᱜᱚᱴᱟ ᱜᱮ ᱱᱟᱨᱤᱭᱮᱞ ᱫᱟᱨᱮ ᱢᱮᱱᱟᱜᱼᱟ᱾ ᱥᱴᱮᱥᱚᱱ ᱫᱚ ᱩᱱᱟᱹᱜ ᱵᱷᱤᱲ ᱫᱚ ᱵᱟᱹᱱᱩᱜ ᱜᱮᱭᱟ᱾ ᱥᱟᱢᱤᱡᱤ, ᱥᱟᱢᱤ᱾ ᱥᱟᱢᱤ, ᱥᱟᱢᱤ᱾ ᱚ, ᱥᱟᱢᱤ᱾ ᱥᱟᱢᱤ᱾ ᱧᱮᱞ ᱯᱮ, ᱱᱚᱛᱮ ᱫᱚ ᱠᱞᱤᱭᱟᱨ ᱧᱚᱜ ᱜᱮᱭᱟ ᱢᱳᱥᱚᱢ, ᱞᱮᱠᱤᱱ ᱱᱟᱛᱮᱱᱟᱜ ᱡᱟᱦᱟᱸ ᱢᱮᱱᱟᱜᱼᱟ ᱥᱮ, ᱱᱚᱜᱼᱚᱭ ᱨᱤᱢᱤᱞ ᱨᱤᱢᱤᱞ ᱞᱮᱠᱟ᱾ ᱛᱚ ᱦᱚᱞᱟ ᱢᱟ ᱫᱤᱱ ᱥᱟᱨᱟ ᱫᱟᱜ ᱞᱮᱫ ᱛᱟᱦᱮᱱᱟ, ᱪᱮᱫ ᱵᱷᱤᱰᱤᱭᱳᱧ ᱵᱮᱱᱟᱣ ᱟᱯᱮᱭᱟ? ᱧᱮᱞ ᱜᱮ ᱛᱮᱦᱮᱧ ᱜᱮ ᱱᱚᱛᱮ ᱠᱟᱹᱡ ᱯᱷᱟᱨᱪᱟ ᱧᱚᱜ ᱜᱮᱭᱟ, ᱱᱚᱛᱮ ᱦᱚᱸ ᱯᱷᱟᱨᱪᱟ ᱜᱮᱭᱟ, ᱱᱚᱛᱮ ᱦᱚᱸ ᱯᱷᱟᱨᱪᱟ ᱜᱮᱭᱟ, ᱠᱷᱟᱹᱞᱤ ᱚᱱᱛᱮ ᱜᱮ᱾ ᱟᱨ ᱛᱮᱦᱮᱧ ᱫᱚᱧ ᱢᱚᱱᱮᱭᱮᱫᱟ ᱠᱤ ᱛᱮᱦᱮᱧ ᱫᱚ ᱠᱟᱹᱡ ᱦᱮᱭᱟᱨ ᱠᱟᱴ ᱧᱚᱜᱟ, ᱪᱤᱠᱟᱹᱛᱮ ᱵᱟᱝ ᱴᱷᱤᱠ ᱫᱷᱟᱨᱟ ᱜᱤᱧ ᱴᱷᱤᱠᱟᱹᱭᱮᱫᱟ, ᱡᱟᱹᱥᱛᱤ ᱫᱷᱟᱨᱟ ᱩᱵ ᱫᱚᱦᱚ ᱠᱟᱛᱮᱫ ᱫᱚ᱾ ᱟᱨ ᱱᱚᱛᱮ ᱫᱚ ᱟᱹᱰᱤ ᱜᱷᱟᱹᱲᱤᱡ ᱯᱚᱨᱮ ᱜᱮ ᱵᱮᱲᱟ ᱨᱟᱠᱟᱵᱟ᱾ ᱟᱵᱚ ᱚᱱᱛᱮ ᱡᱮᱢᱚᱱ 5:30 ᱵᱟᱡᱮ ᱠᱷᱟᱱ ᱫᱚ ᱱᱤᱛᱚᱜ ᱯᱟᱨᱪᱷᱟᱜ ᱠᱟᱱᱟ, ᱞᱮᱠᱤᱱ ᱱᱚᱛᱮ ᱫᱚ ᱵᱟᱝ ᱜᱮ, 6:30 ᱵᱟᱡᱮ, ᱭᱟ ᱯᱷᱤᱨ ᱱᱤᱛᱚᱜ ᱢᱟ 7 ᱵᱟᱡᱟᱜ ᱠᱟᱱᱟ, 6:30 ᱵᱟᱡᱮ᱾ ᱟᱨ ᱵᱮᱲᱟ ᱰᱩᱵᱩᱡ ᱦᱚᱸ ᱠᱟᱹᱡ ᱞᱮᱴ ᱜᱮ ᱰᱩᱵᱩᱡᱚᱜᱼᱟᱭ ᱟᱵᱚ ᱚᱱᱛᱮ ᱠᱷᱚᱱ ᱫᱚ᱾ ᱦᱤᱡᱩᱜ ᱢᱮ, ᱦᱤᱡᱩᱜ ᱢᱮ᱾ ᱱᱤᱛᱚᱜ ᱴᱟᱭᱤᱢ ᱠᱟᱱᱟ ᱵᱨᱮᱠᱯᱷᱟᱥᱴ ᱨᱮᱭᱟᱜ᱾ ᱛᱚ ᱱᱚᱛᱮ ᱨᱮ ᱫᱟᱹᱞ ᱢᱮᱱᱟᱜᱼᱟ ᱟᱨ ᱨᱩᱴᱤ ᱢᱮᱱᱟᱜᱼᱟ᱾ ᱟᱭᱟᱯᱯᱟ᱾ ᱟᱭᱟᱯᱯᱟ, ᱟᱭᱟᱯᱯᱟ᱾ ᱮ, ᱟᱹᱰᱤ ᱰᱷᱮᱨ ᱫᱚᱠᱚ ᱭᱟ᱾ ᱠᱮᱫ ᱠᱚᱣᱟ ᱯᱮ ᱥᱮ, ᱱᱚᱰᱮ ᱫᱚ ᱟᱹᱰᱤ ᱡᱟᱹᱥᱛᱤ ᱜᱮ ᱱᱩᱠᱩ ᱟᱭᱟᱯᱯᱟᱢ ᱢᱤᱫᱴᱟᱝ ᱵᱚᱸᱜᱟ ᱵᱩᱨᱩ ᱠᱟᱱᱟᱭ ᱵᱳᱫᱷᱚᱭ᱾ ᱟᱭᱟᱯᱯᱟᱢ ᱫᱚ ᱵᱚᱸᱜᱟ ᱠᱟᱱᱟᱭ ᱥᱮ? ᱤᱧ ᱦᱚᱸ ᱵᱟᱹᱧ ᱠᱚᱱᱯᱷᱟᱨᱢ ᱫᱟᱲᱮᱭᱟᱜ ᱠᱟᱱᱟ᱾ ᱟᱭᱟᱯᱯᱟᱢ ᱫᱚ ᱵᱳᱫᱷᱚᱭ ᱢᱤᱫᱴᱟᱝ ᱢᱚᱱᱫᱤᱨ ᱠᱟᱱᱟ ᱭᱟ ᱯᱷᱤᱨ ᱵᱚᱸᱜᱟ ᱵᱩᱨᱩᱣᱟᱜ ᱧᱩᱛᱩᱢ ᱠᱟᱱᱟ, ᱛᱚ ᱚᱸᱰᱮ ᱜᱮ ᱱᱩᱠᱩ ᱠᱚ ᱪᱟᱞᱟᱜᱼᱟ᱾ ᱢᱚᱛᱞᱚᱵ ᱡᱟᱦᱟᱸ ᱛᱤᱱᱟᱹᱜ VIP ᱦᱚᱲ ᱜᱮ ᱱᱚᱛᱮ ᱫᱚ ᱮᱠᱷᱮᱱ ᱠᱟᱴᱟ, ᱡᱩᱫᱤ ᱵᱚᱸᱜᱟ ᱵᱩᱨᱩᱢ ᱪᱟᱞᱟᱜ ᱠᱟᱱᱟ ᱮᱠᱷᱮᱱ ᱠᱟᱴᱟ ᱛᱮᱜᱮ ᱠᱚ ᱪᱟᱞᱟᱜᱼᱟ᱾ ᱮᱠᱫᱚᱢ ᱢᱚᱴᱟ ᱢᱚᱴᱟ ᱦᱚᱲ ᱟᱨ ᱡᱟᱢᱟ ᱠᱚᱦᱚᱸ ᱵᱟᱠᱚ ᱦᱚᱨᱚᱜ ᱟᱠᱟᱫ ᱢᱤᱫᱴᱟᱝ, ᱠᱷᱟᱹᱞᱤ ᱫᱷᱩᱛᱤ ᱛᱮᱜᱮ ᱢᱮᱱᱟᱜ ᱠᱚᱣᱟ ᱟᱨ ᱡᱚᱛᱚ ᱮᱠᱷᱮᱱ ᱠᱟᱴᱟ ᱛᱮᱜᱮ᱾ ᱱᱚᱰᱮ ᱠᱷᱚᱱ ᱵᱮᱥᱤ ᱡᱷᱟᱹᱞ ᱨᱮᱫᱚ ᱵᱟᱝ ᱢᱮᱱᱟᱜᱼᱟ ᱢᱚᱱᱫᱤᱨ ᱫᱚ, ᱤᱱᱠᱟᱹ ᱥᱩᱨ ᱧᱚᱜ ᱨᱮᱜᱮ᱾ ᱛᱚ ᱱᱚᱰᱮ ᱠᱷᱚᱱ ᱱᱚᱰᱮ ᱠᱚ ᱟᱬᱜᱚᱱᱟ ᱟᱨ ᱠᱚ ᱪᱟᱞᱟᱜᱼᱟ ᱛᱟᱲᱟᱢ ᱟᱛᱮᱫ ᱜᱮ᱾ ᱭᱟᱨ ᱱᱚᱛᱮ ᱨᱮ ᱣᱮᱥᱮ ᱵᱷᱤ ᱰᱚᱵᱚᱞ ᱢᱟᱥᱠ ᱱᱚᱰᱮ ᱫᱚ ᱠᱚᱢᱯᱟᱞᱥᱟᱨᱤ ᱜᱮᱭᱟ, ᱰᱚᱵᱚᱞ ᱢᱟᱥᱠ ᱦᱚᱨᱚᱜ ᱫᱚᱨᱠᱟᱨ ᱜᱮ᱾ ᱱᱚᱰᱮ ᱡᱟᱦᱟᱸ ᱠᱣᱟᱴᱟᱨ ᱢᱮᱱᱟᱜᱼᱟ ᱥᱮ, ᱯᱩᱨᱟᱹ ᱮᱠᱫᱚᱢ ᱥᱴᱮᱥᱚᱱ ᱥᱩᱨ ᱨᱮ ᱢᱮᱱᱟᱜᱼᱟ᱾ ᱱᱚᱛᱮ ᱨᱮ ᱱᱤᱭᱟᱹ ᱥᱴᱮᱥᱚᱱ, ᱱᱚᱛᱮ ᱠᱣᱟᱴᱟᱨ᱾ ᱯᱷᱟᱨᱥᱴ ᱴᱟᱭᱤᱢ ᱛᱮᱦᱮᱧ ᱱᱟ ᱵᱟᱦᱨᱮ ᱞᱤᱧ ᱩᱰᱩᱠᱚᱜ ᱠᱟᱱᱟ, ᱢᱚᱛᱞᱚᱵ ᱚᱱᱟ ᱞᱟᱦᱟ ᱫᱚ ᱩᱰᱩᱠ ᱜᱮ ᱵᱟᱝ ᱜᱮ᱾ ᱪᱮᱫ ᱞᱮᱠᱟ ᱧᱮᱞᱚᱜ ᱠᱟᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱥᱤᱢᱟ ᱪᱟᱞᱟᱣ ᱠᱟᱱᱟ ᱟᱭᱵᱨᱳ ᱵᱮᱱᱟᱣ ᱞᱟᱹᱜᱤᱫ ᱛᱮ᱾ ᱣᱮᱴᱤᱝ ᱤᱫᱟᱹᱧ ᱤᱧ ᱦᱚᱸ᱾ ᱟᱨᱮ ᱵᱟᱯ ᱨᱮ, ᱦᱮᱡ ᱦᱮᱡ ᱛᱮ ᱮᱠᱫᱚᱢ ᱩᱫᱽᱜᱟᱹᱨ ᱦᱟᱣᱮᱫ ᱪᱟᱵᱟᱭᱮᱱᱟᱞᱤᱧ᱾ 4 ᱠᱤᱞᱳᱢᱤᱴᱟᱨ ᱴᱳᱴᱟᱞ ᱞᱤᱧ ᱛᱟᱲᱟᱢ ᱟᱠᱟᱫᱟ ᱵᱟᱱᱟ ᱦᱚᱲ ᱛᱮ᱾ ᱪᱟᱞᱟᱣ ᱫᱚ ᱦᱤᱡᱩᱜ ᱫᱚ᱾ ᱟᱹᱞᱤᱧ ᱞᱤᱧ ᱢᱚᱱᱮ ᱠᱮᱫᱟ ᱯᱟᱞᱮ ᱠᱤ ᱵᱮᱥᱤ ᱫᱚ ᱵᱟᱭ ᱥᱟᱺᱜᱤᱧᱟ, ᱯᱟᱞᱮ ᱥᱩᱨ ᱨᱮᱜᱮ ᱢᱮᱱᱟᱜᱼᱟ, 2 ᱠᱤᱞᱳᱢᱤᱴᱟᱨ ᱛᱟᱲᱟᱢ ᱜᱚᱫ ᱟᱹᱞᱤᱧ, ᱵᱟᱝ ᱦᱟᱞᱚᱛ ᱠᱷᱟᱨᱟᱯ ᱮᱱ ᱛᱟᱹᱞᱤᱧ ᱦᱮᱡ ᱦᱮᱡ ᱛᱮᱜᱮ᱾ ᱴᱷᱤᱠ ᱜᱮᱭᱟ, ᱛᱩᱯᱩ ᱯᱷᱟᱨᱪᱟ ᱠᱟᱛᱮ ᱵᱚᱱ ᱠᱟᱛᱷᱟᱜᱼᱟ᱾ ᱱᱚᱣᱟ ᱫᱚ ᱠᱮᱨᱞᱟ ᱨᱮᱭᱟᱜ ᱜᱩᱞᱜᱩᱞᱟᱹ ᱠᱟᱱᱟ᱾ ᱠᱮᱨᱞᱟ ᱨᱮᱭᱟᱜ ᱜᱩᱞᱜᱩᱞᱟᱹ ᱱᱚᱣᱟ ᱫᱚ᱾ ᱵᱟᱯᱨᱮ, ᱢᱤᱫᱴᱟᱝ ᱡᱚᱢ ᱛᱮᱜᱮ ᱱᱚᱣᱟ ᱫᱚᱢ ᱤᱭᱟᱹ ᱪᱟᱵᱟᱜᱼᱟ, ᱵᱤ ᱪᱟᱵᱟᱜᱼᱟ, ᱦᱮᱸ? ᱛᱤᱱᱟᱹᱜ ᱠᱟᱛᱮ ᱱᱚᱣᱟ ᱫᱚ? 7 ᱴᱟᱠᱟ᱾ 7 ᱴᱟᱠᱟ᱾ ᱧᱮᱞᱮᱫ ᱜᱮᱭᱟ ᱯᱮ ᱥᱮ, ᱠᱮᱨᱞᱟ ᱨᱮᱭᱟᱜ ᱜᱩᱞᱜᱩᱞᱟᱹ, ᱡᱟᱦᱟᱸ ᱛᱤᱱ ᱫᱟᱨᱩᱲ ᱢᱟᱱᱮ ᱜᱮᱡᱮᱨ ᱩᱛᱟᱹᱨᱚᱜᱼᱟᱭ᱾ ᱟᱹᱰᱤ ᱥᱮᱬᱟ ᱥᱮᱬᱟ ᱜᱩᱞᱜᱩᱞᱟᱹ, ᱢᱤᱫᱴᱟᱝ ᱜᱩᱞᱜᱩᱞᱟᱹ ᱡᱚᱢ ᱛᱮᱜᱮ ᱵᱤ ᱩᱛᱟᱹᱨᱚᱜᱼᱟ᱾ ᱠᱮᱨᱞᱟ ᱨᱮᱭᱟᱜ ᱜᱩᱞᱜᱩᱞᱟᱹᱧ ᱡᱚᱢ ᱦᱚᱪᱚ ᱢᱮᱭᱟ ᱱᱤᱛᱚᱜ ᱫᱚ᱾ ᱫᱷᱤᱨᱤ ᱞᱮᱠᱟᱱᱟᱜ ᱠᱟᱱᱟ, ᱵᱟᱢ ᱧᱮᱞᱮᱜᱼᱟ? ᱪᱮᱫ ᱞᱮᱠᱟᱢ ᱧᱮᱞ ᱮᱫᱟ ᱱᱟ? ᱡᱚᱢ ᱞᱟᱹᱜᱤᱫ ᱛᱟᱨᱯᱚᱨ᱾ ᱪᱮᱫ ᱞᱮᱠᱟ ᱵᱩᱡᱷᱟᱹᱜ ᱠᱟᱱᱟ? ᱢᱟᱞᱯᱩᱣᱟᱹ᱾ ᱢᱟᱞᱯᱩᱣᱟᱹ ᱞᱮᱠᱟᱢ ᱵᱩᱡᱷᱟᱹᱣ ᱮᱫᱟ? ᱮᱠᱷᱮᱱ ᱜᱳᱞ ᱜᱳᱞ ᱠᱟᱱᱟ᱾ ᱟᱨ ᱢᱤᱫᱴᱟᱝ ᱰᱤᱥ ᱤᱧ ᱫᱮᱠᱷᱟᱣ ᱯᱮᱭᱟ ᱦᱟᱸᱜ᱾ ᱛᱮᱦᱮᱧ ᱫᱚ ᱡᱚᱢ ᱠᱟᱜ ᱞᱮ ᱥᱮ ᱦᱚᱞᱟ, ᱟᱨ ᱢᱤᱫ ᱫᱤᱱ ᱟᱹᱜᱩ ᱞᱮᱠᱷᱟᱱ, ᱦᱚᱞᱟᱱᱟᱜ ᱭᱟ? ᱦᱟᱹᱛᱤ᱾ ᱦᱟᱹᱛᱤ ᱵᱟᱞᱟ, ᱦᱳᱭ᱾ ᱚᱱᱟ ᱦᱚᱸ ᱱᱤᱱᱟᱹᱜ ᱥᱮᱬᱟ ᱜᱮᱭᱟ᱾ ᱪᱮᱫ ᱫᱟᱹᱞ ᱠᱟᱱᱟ? ᱢᱩᱜᱽ ᱫᱟᱹᱞ᱾ ᱚᱱᱠᱟ ᱜᱮ ᱵᱷᱤᱛᱤᱨ ᱨᱮ ᱢᱮᱱᱟᱜᱼᱟ ᱡᱟᱦᱟᱱᱟᱜ ᱜᱮ᱾ ᱱᱤᱛᱚᱜ ᱫᱚ ᱠᱚᱢ ᱧᱚᱜ ᱠᱟᱱᱟ ᱥᱮ, ᱱᱚᱰᱮ ᱫᱚ ᱵᱮᱥᱤ ᱞᱮᱸᱡᱮᱫ ᱵᱟᱭ ᱵᱩᱡᱷᱟᱹᱜ ᱠᱟᱱᱟ᱾ ᱱᱚᱜᱼᱚ ᱱᱚᱛᱮ ᱨᱮᱫᱚ ᱢᱮᱱᱟᱜ ᱜᱮᱭᱟ, ᱧᱮᱞ ᱯᱮ᱾ ᱮᱥ, ᱱᱚᱣᱟ ᱢᱟᱫ ᱥᱟᱠᱟᱢ ᱞᱮᱠᱟ ᱧᱮᱞᱚᱜ ᱠᱟᱱᱟ, ᱞᱮᱠᱤᱱ ᱪᱮᱫ ᱠᱟᱱᱟ ᱵᱟᱢ ᱵᱟᱲᱟᱭᱟ? ᱚᱦᱚᱸ᱾ ᱦᱮᱸ, ᱵᱷᱟᱜᱽᱣᱟᱱ᱾ ᱪᱮᱫ ᱠᱟᱱᱟ ᱪᱮᱫ? ᱟᱫᱨᱟᱠ ᱫᱟᱨᱮ ᱠᱟᱱᱟ᱾ ᱟᱫᱨᱟᱠ ᱫᱟᱨᱮ, ᱟᱪᱪᱷᱟ᱾ ᱱᱚᱣᱟᱴᱟᱜ ᱛᱚᱵᱮ? ᱦᱮᱸ᱾ ᱱᱚᱣᱟᱴᱟᱜ ᱭᱟ, ᱱᱚᱣᱟᱴᱟᱜ? ᱱᱚᱣᱟᱴᱟᱜ? ᱦᱳᱭ᱾ ᱱᱚᱣᱟᱴᱟᱜ ᱫᱚ ᱵᱟᱹᱧ ᱵᱟᱲᱟᱭᱟ᱾ ᱪᱮᱫ ᱠᱟᱱᱟ? ᱤᱭᱟᱹ, ᱵᱟᱢ ᱵᱟᱲᱟᱭᱟᱢ? ᱪᱮᱫ ᱠᱟᱱᱟ? ᱮ, ᱵᱟᱢ ᱵᱟᱲᱟᱭᱟᱢ? ᱦᱮᱸ, ᱞᱟᱹᱭ ᱢᱮ ᱪᱮᱫ ᱮ, ᱠᱟᱱᱟ? ᱵᱟᱢ ᱵᱟᱲᱟᱭᱟ ᱱᱚᱣᱟ? ᱠᱷᱟᱹᱞᱤ ᱛᱮᱜᱮ᱾ ᱱᱚᱣᱟ ᱫᱚ ᱪᱮᱫ ᱠᱟᱱᱟ? ᱱᱚᱣᱟ ᱫᱚ ᱯᱩᱫᱤᱱᱟ ᱠᱟᱱᱟ, ᱱᱚᱣᱟ ᱫᱚ ᱥᱟᱥᱟᱝ ᱠᱟᱱᱟ᱾ ᱟᱪᱪᱷᱟ᱾ ᱱᱚᱣᱟ ᱦᱚᱸ ᱟᱫᱨᱟᱠ ᱠᱟᱱᱟ᱾ ᱱᱚᱣᱟ ᱦᱚᱸ ᱟᱫᱨᱟᱠ ᱜᱮ ᱠᱟᱱᱟ᱾ ᱱᱚᱣᱟᱴᱟᱜ ᱫᱚ? ᱠᱤᱥᱱᱤ ᱵᱟᱦᱟ᱾ ᱠᱤᱥᱱᱤ ᱵᱟᱦᱟ᱾ ᱟᱨ ᱱᱚᱛᱮ ᱨᱮ ᱠᱮᱨᱞᱟ ᱠᱚᱣᱟᱜ᱾ ᱛᱩᱭᱩ ᱜᱟᱵᱟᱱ ᱥᱮ ᱢᱮᱛᱟᱭ ᱠᱟᱱᱟ᱾ ᱭᱟ, ᱚᱱᱟ ᱫᱚ ᱦᱚᱲᱟᱜ ᱠᱟᱱ ᱫᱚ, ᱚᱱᱟ ᱛᱩᱭᱩ ᱪᱚᱝ ᱟ᱾ ᱛᱚᱵᱮ? ᱡᱟᱦᱟᱸ ᱛᱤᱱᱟᱹᱜ ᱨᱮ ᱩᱱᱠᱩ ᱠᱚᱣᱟᱴᱟᱨ ᱨᱮ ᱢᱮᱱᱟᱜ ᱠᱚᱣᱟ, ᱡᱚᱛᱚ ᱦᱚᱲ ᱠᱚ ᱚ, ᱚᱱᱟ ᱫᱚ ᱢᱟᱱᱮ ᱠᱚᱣᱟᱴᱟᱨ ᱠᱚᱣᱟᱜ ᱠᱟᱱᱟ᱾ ᱛᱚᱵᱮ ᱟᱵᱚᱣᱟᱜ ᱦᱚᱸ ᱠᱟᱱ ᱜᱮᱭᱟ᱾ ᱪᱮᱫ ᱫᱚ ᱡᱚᱛᱚ ᱢᱮ ᱪᱚ᱾ ᱥᱮᱛᱟᱜ ᱡᱟᱦᱟᱸ ᱞᱮᱠᱟ ᱦᱮᱭᱟᱨ ᱥᱴᱟᱭᱤᱞ ᱞᱮᱱ ᱛᱤᱧ ᱛᱟᱦᱮᱱᱟ, ᱱᱤᱛᱚᱜ ᱫᱚ ᱚᱱᱠᱟ ᱵᱟᱭ ᱜᱟᱱᱚᱜ ᱠᱟᱱᱟ᱾ ᱤᱧ ᱵᱟᱲᱟᱭ ᱜᱮᱭᱟᱹᱧ, ᱥᱮᱞᱩᱱ ᱨᱮ ᱡᱟᱦᱟᱸ ᱞᱮᱠᱟ ᱠᱚ ᱱᱟᱹᱠᱤᱡ ᱠᱟᱯᱮᱭᱟ ᱥᱮ, ᱚᱱᱟ ᱫᱚ ᱠᱷᱟᱹᱞᱤ ᱤᱧ ᱢᱤᱫ ᱜᱷᱟᱹᱲᱤ ᱞᱟᱹᱜᱤᱫ ᱜᱮ ᱛᱟᱦᱮᱱᱟ᱾ ᱤᱱᱟᱹ ᱡᱩᱫᱤ ᱚᱲᱟᱜ ᱯᱮ ᱦᱤᱡᱩᱜ, ᱡᱩᱫᱤ ᱢᱤᱫ ᱫᱷᱟᱣ ᱯᱮ ᱟᱹᱨᱩᱵ ᱠᱮᱭᱟ, ᱩᱵ ᱛᱚᱵᱮ ᱦᱩᱭ ᱠᱟᱱ ᱛᱟᱯᱮᱭᱟ᱾ ᱚᱱᱟ ᱠᱷᱟᱹᱛᱤᱨ ᱜᱮ ᱩᱱ ᱨᱮᱜᱮ ᱵᱷᱟᱹᱜᱤ ᱧᱚᱜ ᱯᱷᱳᱴᱳ ᱠᱷᱤᱪᱟᱹᱣ ᱠᱟᱜ ᱯᱮ, ᱛᱚᱵᱮ ᱜᱮ ᱪᱮᱦᱨᱟ ᱫᱷᱟᱨᱟ ᱯᱮ ᱧᱮᱞᱚᱜᱼᱟ᱾ ᱟᱨ ᱤᱧ ᱦᱚᱸ ᱱᱤᱛᱚᱜ ᱫᱚ ᱩᱱᱟᱹᱜ ᱠᱷᱟᱥ ᱫᱚ ᱵᱟᱝ ᱧᱮᱞᱚᱜ ᱠᱟᱱᱟ᱾ ᱱᱤᱛᱚᱜ ᱢᱟ ᱩᱵ ᱛᱩᱞ ᱦᱚᱸ ᱵᱟᱭ ᱛᱩᱞᱩᱜ ᱠᱟᱱᱟ᱾ ᱤᱧ ᱛᱩᱞ ᱫᱚ ᱵᱟᱹᱧ ᱠᱩᱥᱤᱭᱟᱜᱼᱟ ᱤᱧ ᱫᱚ ᱩᱱᱟᱹᱜ ᱡᱟᱹᱥᱛᱤ᱾ ᱩᱱᱜᱮ ᱛᱩᱞ ᱞᱮᱫ ᱛᱤᱧᱟᱹ᱾ ᱛᱩᱞᱩᱜ ᱜᱮᱭᱟ, ᱡᱮᱞ ᱞᱟᱜᱟᱣ ᱢᱮ᱾ ᱡᱮᱞ ᱯᱷᱮᱞ ᱠᱟᱛᱮ ᱤᱧ ᱫᱚ ᱵᱟᱹᱧ ᱞᱟᱜᱟᱣᱟ᱾ ᱦᱟᱣ ᱢᱮᱱᱟᱜ ᱠᱚᱣᱟ᱾ ᱱᱩᱠᱩ ᱛᱟᱨᱟ ᱦᱟᱣ᱾ ᱟᱨ ᱱᱚᱣᱟ ᱫᱚ ᱠᱟᱱᱟ ᱵᱟᱫᱟᱢ ᱫᱟᱨᱮ᱾ ᱱᱚᱣᱟ ᱫᱚ ᱱᱚᱝᱠᱟ, ᱱᱤᱛᱚᱜ ᱱᱚᱝᱠᱟ ᱵᱮᱨᱮᱞ ᱢᱮᱱᱟᱜᱼᱟ ᱥᱮ, ᱱᱚᱝᱠᱟ ᱠᱟᱛᱮ ᱠᱚ ᱩᱛᱩᱭᱟ, ᱪᱟᱹᱴᱱᱤ ᱠᱚ ᱵᱮᱱᱟᱣᱟ᱾ ᱪᱟᱹᱴᱱᱤ ᱠᱚ ᱵᱮᱱᱟᱣᱟ? ᱤᱧ ᱦᱚᱸᱧ ᱧᱮᱞ ᱟᱠᱟᱫ ᱛᱟᱦᱮᱸᱫ ᱤᱭᱩᱴᱩᱵᱽ ᱵᱷᱤᱰᱤᱭᱳ ᱨᱮᱜᱮ, ᱚᱱᱟ ᱛᱮᱧ ᱵᱟᱲᱟᱭᱟ᱾ ᱵᱟᱹᱧ ᱵᱟᱲᱟᱭ ᱛᱟᱦᱮᱸᱫ ᱪᱮᱫ ᱵᱟᱫᱟᱢ ᱠᱟᱱᱟ ᱱᱚᱣᱟ ᱫᱚ᱾ ᱟᱨ ᱦᱟᱣ ᱫᱚᱢᱮ ᱢᱮᱱᱟᱜ ᱠᱚᱣᱟ᱾ ᱦᱳᱭ, ᱦᱟᱣ ᱫᱚᱢᱮ ᱢᱮᱱᱟᱜ ᱠᱚᱣᱟ᱾ ᱚᱱᱮ ᱚᱸᱰᱮ ᱠᱚ ᱤᱭᱟᱹ ᱟᱠᱟᱫ, ᱯᱚᱴᱚᱢ ᱟᱠᱟᱫ ᱠᱚ᱾ ᱟᱹᱞᱩ ᱱᱟᱹᱲᱤ᱾ ᱟᱨ ᱱᱚᱣᱟ ᱯᱮ ᱧᱮᱞᱮᱜᱼᱟ, ᱱᱚᱣᱟ ᱫᱚ ᱥᱟᱝ ᱟᱹᱞᱩ ᱵᱟᱝ? ᱪᱮᱫ ᱟᱹᱞᱩ ᱪᱚᱠᱚ ᱞᱟᱹᱭᱟ? ᱟᱹᱞᱩ ᱱᱟᱹᱲᱤ ᱠᱟᱱᱟ ᱞᱮᱠᱤᱱ᱾ ᱟᱹᱞᱩ ᱱᱟᱹᱲᱤ ᱠᱟᱱᱟ᱾ ᱟᱹᱞᱩ᱾ ᱱᱚᱛᱮᱱ ᱦᱚᱲ ᱦᱟᱣ ᱵᱟᱠᱚ ᱡᱚᱢ ᱠᱚᱣᱟ᱾ ᱞᱟᱹᱭᱟ ᱠᱚ ᱢᱩᱡ ᱠᱟᱱᱟ ᱠᱚ᱾ ᱦᱳᱭ᱾ ᱚᱱᱟ ᱠᱷᱟᱹᱛᱤᱨ ᱟᱞᱮ ᱦᱚᱸ ᱵᱟᱞᱮ ᱡᱚᱢᱮᱫ ᱠᱚᱣᱟ, ᱵᱟᱠᱷᱟᱱ ᱠᱚ ᱞᱟᱹᱭᱟ, "ᱱᱩᱠᱩ ᱫᱚ ᱢᱩᱡ ᱠᱚᱠᱚ ᱡᱚᱢ ᱠᱚᱣᱟ, ᱪᱤᱞᱤ ᱦᱚᱲ ᱠᱟᱱᱟ ᱠᱚ?" ᱵᱟᱠᱷᱟᱱ ᱫᱚᱢᱮ ᱰᱷᱮᱨ ᱠᱚ ᱤᱭᱟᱹ ᱟᱠᱟᱫ ᱛᱚ᱾ ᱪᱷᱟᱛᱟ ᱟᱠᱟᱫ ᱠᱚ᱾ ᱵᱮᱲᱟ ᱦᱚᱸ ᱰᱩᱵᱩᱡ ᱠᱟᱱᱟ, ᱚᱱᱛᱮ ᱨᱮ ᱪᱟᱸᱫᱚ ᱵᱚᱸᱜᱟ ᱦᱚᱸ ᱩᱰᱩᱠ ᱠᱟᱱᱟ᱾ ᱢᱚᱛᱞᱚᱵ ᱱᱚᱰᱮ ᱦᱮᱡ ᱠᱟᱛᱮ ᱥᱮ ᱤᱧ ᱩᱞᱴᱟᱹ ᱩᱞᱴᱟᱹ ᱜᱤᱧ ᱴᱷᱤᱠᱟᱹᱭᱮᱫᱟ᱾ ᱱᱚᱛᱮ ᱵᱮᱲᱟ ᱨᱟᱠᱟᱵ ᱞᱮᱠᱟᱧ ᱵᱩᱡᱷᱟᱹᱣᱟ, ᱞᱮᱠᱤᱱ ᱱᱟᱛᱮ ᱠᱷᱚᱱ ᱵᱮᱲᱟ ᱨᱟᱠᱟᱵᱼᱟ, ᱱᱟᱛᱮ ᱠᱷᱚᱱ᱾ ᱟᱨ ᱰᱩᱵᱩᱡᱚᱜᱼᱟ ᱱᱟᱛᱮ ᱨᱮ, ᱡᱚ ᱠᱤ ᱤᱧ ᱢᱚᱱᱮ ᱛᱟᱦᱮᱱᱟ ᱠᱤ ᱱᱟᱛᱮ ᱨᱮ ᱰᱩᱵᱩᱡᱚᱜᱼᱟᱭ᱾ ᱟᱨ ᱟᱞᱮ ᱚᱲᱟᱜ ᱫᱚ ᱱᱟᱛᱮ ᱠᱟᱱᱟ, ᱱᱚᱛᱮ ᱨᱮ ᱟᱞᱮ ᱚᱲᱟᱜ ᱫᱚ᱾ ᱚᱱᱠᱟ ᱜᱮ ᱠᱚᱱᱯᱷᱤᱭᱩᱡᱚᱱ ᱠᱚ ᱵᱩᱡᱷᱟᱹᱜᱼᱟ ᱡᱚᱠᱷᱚᱱ ᱟᱢ ᱵᱟᱨᱦᱮ ᱫᱤᱥᱚᱢ ᱮᱢ ᱪᱟᱞᱟᱜᱼᱟ᱾ ᱞᱟᱦᱟ ᱡᱚᱠᱷᱚᱱ ᱜᱤᱫᱽᱨᱟᱹ ᱨᱮ ᱠᱮᱨᱟᱞᱟᱧ ᱦᱮᱡ ᱞᱮᱱ ᱛᱟᱦᱮᱱᱟ ᱢᱤᱫ ᱫᱷᱟᱣ, ᱩᱱ ᱫᱚ ᱱᱚᱣᱟ ᱠᱷᱚᱱ ᱵᱟᱨ ᱯᱮ ᱞᱟᱦᱟ ᱥᱴᱮᱥᱚᱱ ᱨᱮᱞᱮ ᱛᱟᱦᱮᱸ ᱠᱟᱱ ᱛᱟᱦᱮᱱᱟ, ᱡᱚ ᱠᱤ ᱢᱟᱵᱞᱤᱠᱮᱨ ᱥᱴᱮᱥᱚᱱ ᱠᱟᱱᱟ, ᱱᱚᱣᱟ ᱫᱚ ᱪᱮᱝᱜᱟᱱᱩᱨ ᱠᱟᱱᱟ᱾ ᱛᱚ ᱱᱚᱰᱮ ᱡᱚᱠᱷᱚᱱ ᱞᱮ ᱛᱟᱦᱮᱱ ᱛᱟᱦᱮᱱᱟ, ᱚᱱᱠᱟ ᱜᱤᱧ ᱴᱷᱤᱠᱟᱹᱭ ᱛᱟᱦᱮᱱᱟ ᱠᱤ ᱡᱚᱠᱷᱚᱱ ᱱᱚᱰᱮ ᱦᱤᱡᱩᱜ ᱛᱟᱦᱮᱱᱟ, ᱱᱚᱰᱮ ᱡᱚᱠᱷᱚᱱᱮ ᱦᱤᱡᱩᱜ ᱛᱟᱦᱮᱱᱟ, ᱛᱚ ᱩᱞᱴᱟᱹ ᱫᱷᱟᱨᱮ ᱛᱮ ᱵᱮᱲᱟᱭ ᱨᱟᱠᱟᱵᱚᱜ ᱛᱟᱦᱮᱱᱟ, ᱡᱚᱠᱷᱚᱱ ᱚᱲᱟᱜ ᱤᱧ ᱪᱟᱞᱟᱜ ᱛᱟᱦᱮᱱᱟ ᱱᱟᱣᱟ ᱫᱷᱟᱨᱮ ᱛᱮ᱾ ᱛᱚ ᱚᱱᱟ ᱜᱮ ᱠᱚᱱᱯᱷᱤᱭᱩᱡᱚᱱ ᱢᱤᱫᱴᱟᱝ ᱛᱟᱦᱮᱸ ᱠᱟᱱ ᱛᱟᱦᱮᱱᱟ ᱠᱤ ᱱᱚᱰᱮ ᱦᱚᱸ ᱯᱟᱞᱮ ᱚᱱᱠᱟ ᱜᱮ ᱨᱟᱠᱟᱵᱚᱜᱼᱟ, ᱞᱮᱠᱤᱱ ᱢᱚᱛᱞᱚᱵ ᱪᱮᱫ ᱞᱮᱠᱟ ᱟᱹᱪᱩᱨ ᱟᱹᱪᱩᱨ ᱠᱟᱛᱮᱢ ᱦᱤᱡᱩᱜᱼᱟ ᱥᱮ, ᱛᱚ ᱵᱚᱦᱚᱜ ᱠᱚᱦᱚᱸ ᱟᱹᱪᱩᱨ ᱠᱚᱜᱼᱟ, ᱛᱚ ᱵᱟᱭ ᱴᱷᱤᱠᱟᱹᱜᱼᱟ ᱠᱤ ᱚᱠᱟ ᱞᱮᱠᱟ ᱥᱮᱫ ᱛᱮ ᱵᱮᱲᱟ ᱨᱟᱠᱟᱵ ᱠᱟᱱᱟ ᱢᱮᱱᱛᱮ ᱟᱨ ᱚᱠᱟ ᱥᱮᱫ ᱰᱩᱵᱩᱡᱚᱜᱼᱟ ᱢᱮᱱᱛᱮ᱾ ᱟᱨ ᱟᱯᱮ ᱢᱤᱫᱴᱟᱝ ᱡᱤᱱᱤᱥ ᱯᱮ ᱜᱚᱨ ᱟᱠᱟᱫ ᱥᱮ ᱵᱟᱝ, ᱠᱮᱨᱟᱞᱟ ᱨᱮᱫᱚ ᱢᱚᱛᱞᱚᱵ ᱠᱤ ᱦᱟᱨᱮᱠ ᱮᱨᱤᱭᱟ ᱨᱮᱜᱮ ᱟᱹᱰᱤ ᱡᱟᱹᱥᱛᱤ ᱜᱮ ᱫᱟᱨᱮ ᱠᱚ ᱢᱮᱱᱟᱜᱼᱟ᱾ ᱟᱯᱮ ᱱᱚᱛᱮ ᱧᱮᱞ ᱯᱮ ᱥᱩᱨ ᱥᱩᱯᱩᱨ ᱨᱮ ᱜᱚᱴᱟ ᱫᱟᱨᱮ ᱟᱨ ᱫᱟᱨᱮ ᱜᱮᱯᱮ ᱧᱮᱞ ᱧᱟᱢᱟ, ᱞᱮᱠᱤᱱ ᱟᱵᱚ ᱫᱤᱥᱚᱢ ᱨᱮᱦᱚᱸ ᱯᱟᱞᱮ ᱩᱱᱟᱹᱜ ᱡᱟᱹᱥᱛᱤ ᱫᱟᱨᱮ ᱵᱟᱹᱱᱩᱜᱼᱟ ᱡᱟᱦᱟᱸ ᱛᱤᱱᱟᱹᱜ ᱱᱚᱰᱮ ᱢᱮᱱᱟᱜᱼᱟ᱾ ᱢᱚᱛᱞᱚᱵ ᱮᱴᱟᱜ ᱥᱤᱴᱤ ᱨᱮ ᱩᱱᱟᱹᱜ ᱡᱟᱹᱥᱛᱤ ᱫᱟᱨᱮ ᱫᱚ ᱵᱟᱹᱱᱩᱜᱼᱟ ᱡᱟᱦᱟᱸ ᱛᱤᱱᱟᱹᱜ ᱠᱮᱨᱟᱞᱟ ᱨᱮ ᱢᱮᱱᱟᱜᱼᱟ᱾ ᱢᱚᱛᱞᱚᱵ ᱢᱤᱫᱴᱟᱝ ᱚᱲᱟᱜ ᱨᱮ ᱥᱮ ᱟᱹᱰᱤ ᱜᱟᱱ ᱫᱟᱨᱮ ᱯᱮ ᱧᱟᱢᱟ, ᱡᱩᱫᱤ ᱡᱟᱦᱟᱸᱭᱟᱜ ᱵᱟᱣᱩᱱᱰᱟᱨᱤ ᱢᱮᱱᱟᱜ ᱛᱟᱭᱟ ᱟᱹᱰᱤ ᱡᱟᱹᱥᱛᱤ ᱫᱟᱨᱮ, ᱪᱷᱟᱴᱠᱟ ᱠᱚ ᱢᱮᱱᱟᱜ ᱛᱟᱵᱚᱱᱟ, ᱭᱟ ᱯᱷᱤᱨ ᱡᱟᱦᱟᱸ ᱵᱟᱣᱩᱱᱰᱟᱨᱤ ᱠᱚ ᱩᱱᱟᱹᱜ ᱫᱟᱨᱮ ᱵᱟᱭ ᱛᱟᱦᱮᱱᱟ ᱡᱟᱦᱟᱸ ᱛᱤᱱᱟᱹᱜ ᱱᱚᱣᱟ ᱠᱚ ᱮᱨᱤᱭᱟ ᱨᱮ ᱫᱟᱨᱮ ᱛᱟᱦᱮᱱ ᱛᱟᱠᱚᱣᱟ᱾ ᱥᱟᱹᱨᱤ ᱠᱟᱛᱷᱟᱧ ᱞᱟᱹᱭᱟ, ᱢᱤᱫᱴᱟᱝ ᱱᱟᱨᱤᱭᱮᱞ ᱫᱟᱨᱮ ᱢᱟ ᱠᱚᱢᱯᱟᱞᱥᱟᱨᱤ ᱜᱮ ᱛᱟᱠᱚᱣᱟ, ᱟᱨᱚ ᱱᱚᱝᱠᱟ ᱵᱟᱨ ᱯᱮᱭᱟ ᱫᱟᱨᱮ ᱢᱮᱱᱟᱜᱼᱟ ᱡᱚ ᱠᱤ ᱛᱟᱦᱮᱱ ᱜᱮ ᱛᱟᱠᱚᱣᱟ᱾ ᱩᱞ ᱫᱟᱨᱮ ᱦᱩᱭᱱᱟ, ᱡᱚᱠᱷᱚᱱ ᱟᱞᱮ ᱢᱟᱵᱞᱤᱠᱮᱨᱟ ᱞᱮ ᱛᱟᱦᱮᱱ ᱛᱟᱦᱮᱱᱟ ᱚᱸᱰᱮ ᱦᱚᱸ ᱢᱤᱫᱴᱟᱝ ᱚᱲᱟᱜ ᱨᱮ ᱥᱮ ᱟᱹᱰᱤ 18-20ᱴᱤ ᱫᱟᱨᱮ ᱛᱟᱦᱮᱱ ᱛᱟᱠᱚᱣᱟ᱾ ᱟᱯᱮ ᱵᱟᱯᱮ ᱯᱟᱹᱛᱭᱟᱹᱜᱼᱟ, ᱞᱮᱠᱤᱱ ᱥᱟᱹᱨᱤ ᱠᱟᱛᱷᱟ ᱠᱟᱱᱟ, ᱟᱹᱰᱤ ᱡᱟᱹᱥᱛᱤ ᱫᱟᱨᱮ ᱛᱟᱦᱮᱱ ᱛᱟᱠᱚᱣᱟ᱾ ᱱᱤᱛᱚᱜ 6 ᱵᱟᱡᱟᱜ ᱠᱟᱱᱟ, ᱱᱤᱛᱚᱜ ᱦᱚᱸ ᱱᱚᱛᱮ ᱫᱚ ᱵᱟᱭ ᱟᱹᱭᱩᱵ ᱟᱠᱟᱱᱟ, ᱢᱚᱛᱞᱚᱵ ᱠᱤ ᱵᱮᱲᱟ ᱫᱚ ᱚᱞᱢᱳᱥᱴ ᱰᱩᱵᱩᱡ ᱰᱩᱵᱩᱡᱚᱜ ᱠᱟᱱᱟ, ᱞᱮᱠᱤᱱ ᱟᱹᱭᱩᱵ ᱫᱚ ᱵᱟᱭ ᱟᱹᱭᱩᱵ ᱟᱠᱟᱱᱟ᱾ ᱞᱮᱠᱤᱱ ᱟᱵᱚ ᱥᱮᱱ ᱫᱚ ᱯᱩᱨᱟᱹᱯᱩᱨᱤ ᱟᱹᱭᱩᱵ ᱟᱠᱟᱱᱟᱧ ᱵᱟᱲᱟᱭᱟᱹᱧ᱾ ᱟᱨ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ, ᱪᱮᱫ ᱤᱧ ᱢᱮᱛᱟ ᱯᱮᱭᱟ, ᱠᱟᱹᱡ ᱥᱚᱨᱴ ᱜᱮ ᱵᱮᱱᱟᱜ ᱠᱟᱱᱟ, ᱟᱨ ᱠᱤᱪᱷᱩ ᱵᱟᱨ ᱯᱮ ᱫᱤᱱ ᱛᱟᱺᱜᱤ ᱯᱮ, ᱤᱱᱟᱹ ᱯᱚᱨᱮ ᱜᱮ ᱵᱟᱨᱦᱮᱧ ᱪᱟᱞᱟᱣ ᱫᱟᱲᱮᱭᱟᱜᱼᱟ ᱦᱟᱸᱜ᱾ ᱟᱨ ᱤᱱᱟᱹ ᱯᱚᱨᱮ ᱵᱷᱟᱹᱜᱤ ᱪᱮᱦᱨᱟ ᱦᱟᱸᱜ ᱠᱮᱨᱟᱞᱟ ᱨᱮᱭᱟᱜ ᱢᱤᱫ ᱵᱟᱨ ᱡᱟᱭᱜᱟ, ᱠᱚᱱᱱᱟᱠᱩᱢᱟᱨᱤ ᱨᱮᱭᱟᱜ ᱦᱚᱸ ᱯᱞᱮᱱᱤᱝ ᱢᱮᱱᱟᱜᱼᱟ ᱦᱟᱸᱜ, ᱟᱨ ᱵᱷᱟᱨᱠᱟᱞᱟ ᱵᱤᱪ ᱭᱟ ᱯᱷᱤᱨ ᱮᱞᱮᱯᱤ ᱵᱤᱪ, ᱚᱸᱰᱮ ᱠᱚᱦᱚᱸ ᱯᱞᱮᱱᱤᱝ ᱵᱮᱱᱟᱣ ᱦᱩᱭᱩᱜ ᱠᱟᱱᱟ, ᱞᱮᱠᱤᱱ ᱯᱮ ᱯᱩᱱ ᱫᱤᱱ ᱛᱟᱺᱜᱤ ᱦᱩᱭᱩᱜᱼᱟ ᱚᱱᱟ ᱞᱟᱹᱜᱤᱫ ᱛᱮᱫᱚ᱾ ᱢᱚᱛᱞᱚᱵ ᱚᱱᱠᱟ ᱜᱮ ᱠᱟᱹᱢᱤ ᱠᱚ ᱢᱮᱱᱟᱜᱼᱟ, ᱢᱚᱛᱞᱚᱵ ᱵᱟᱹᱧ ᱥᱮᱭᱟᱨᱮᱜᱼᱟ ᱱᱤᱛᱚᱜ ᱫᱚ ᱦᱟᱸᱜ, ᱯᱚᱨᱮ ᱛᱤᱧ ᱥᱮᱭᱟᱨ ᱛᱟᱵᱚᱱᱟ᱾ ᱟᱨ ᱚᱱᱮ ᱚᱱᱟ ᱠᱟᱛᱷᱟ ᱜᱮ, ᱚᱱᱟ ᱠᱷᱟᱹᱛᱤᱨ ᱛᱮ ᱵᱷᱤᱰᱤᱭᱳ ᱱᱤᱛᱚᱜ ᱵᱟᱹᱧ ᱵᱮᱱᱟᱣ ᱮᱫᱟ ᱟᱨ ᱵᱟᱨᱦᱮ ᱦᱚᱸ ᱵᱟᱹᱧ ᱪᱟᱞᱟᱜ ᱠᱟᱱᱟ᱾ ᱴᱷᱤᱠ ᱜᱮᱭᱟ, ᱛᱚ ᱯᱷᱤᱨ ᱟᱨ ᱪᱮᱫ ᱤᱧ ᱢᱮᱛᱟ ᱯᱮᱭᱟ, ᱱᱚᱣᱟᱴᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱡᱩᱫᱤ ᱠᱟᱹᱡ ᱨᱮᱦᱚᱸ ᱯᱮ ᱠᱩᱥᱤᱭᱟᱜᱼᱟ ᱛᱚᱵᱮ ᱞᱟᱭᱤᱠ ᱠᱟᱜ ᱛᱟᱵᱚᱱ ᱯᱮ, ᱡᱩᱫᱤ ᱵᱟᱯᱮ ᱠᱩᱥᱤᱭᱟᱜᱼᱟ ᱛᱚᱵᱮ ᱰᱤᱥᱞᱟᱭᱤᱠ ᱠᱟᱜ ᱛᱟᱵᱚᱱ ᱯᱮ, ᱟᱨ ᱡᱩᱫᱤ ᱪᱮᱱᱮᱞ ᱨᱮᱯᱮ ᱱᱟᱣᱟ ᱜᱮ ᱠᱷᱟᱱ ᱪᱮᱱᱮᱞ ᱥᱟᱵᱥᱠᱨᱟᱭᱤᱵ ᱠᱟᱜ ᱯᱮ᱾ ᱪᱤᱠᱟᱹᱛᱮ ᱦᱤᱡᱩᱜ ᱠᱟᱱ ᱴᱟᱭᱤᱢ ᱨᱮ ᱥᱮ ᱦᱟᱸᱜ ᱠᱚᱱᱱᱟᱠᱩᱢᱟᱨᱤ ᱨᱮᱭᱟᱜ ᱵᱞᱚᱜ ᱦᱤᱡᱩᱜᱼᱟ ᱦᱟᱸᱜ, ᱛᱚ ᱥᱟᱵᱥᱠᱨᱟᱭᱤᱵ ᱦᱟᱛᱟᱲ ᱠᱟᱜ ᱯᱮ ᱚᱱᱟ ᱠᱚ ᱞᱟᱹᱜᱤᱫ ᱛᱮᱫᱚ᱾ ᱟᱨᱤᱧ ᱧᱮᱞᱮᱫ ᱯᱮ ᱥᱟᱵᱥᱠᱨᱟᱭᱤᱵ ᱵᱟᱯᱮ ᱥᱟᱵᱥᱠᱨᱟᱭᱤᱵ ᱮᱫᱟ, ᱟᱨᱮ ᱥᱟᱵᱥᱠᱨᱟᱭᱤᱵ ᱠᱟᱜ ᱯᱮ, ᱢᱚᱛᱞᱚᱵ ᱤᱧ ᱦᱚᱸ ᱵᱷᱟᱹᱜᱤᱧ ᱵᱩᱡᱷᱟᱹᱣᱟ, ᱟᱯᱮ ᱠᱚᱦᱚᱸ ᱵᱷᱤᱰᱤᱭᱳ ᱯᱮ ᱧᱮᱞᱟ, ᱵᱟᱨ ᱯᱮ ᱫᱤᱱ ᱯᱚᱨᱮ ᱦᱤᱡᱩᱜᱼᱟ ᱦᱟᱸᱜ᱾ ᱦᱤᱡᱩᱜ ᱨᱮᱦᱚᱸ ᱚᱲᱟᱜ ᱠᱚᱨᱮᱱᱟᱜ ᱜᱮ ᱦᱤᱡᱩᱜᱼᱟ, ᱞᱮᱠᱤᱱ ᱵᱟᱦᱨᱮ ᱨᱮᱭᱟᱜ ᱫᱚ ᱵᱟᱨ ᱯᱮ ᱫᱤᱱ ᱯᱚᱨᱮ ᱜᱮ ᱦᱤᱡᱩᱜᱼᱟ ᱦᱟᱸᱜ᱾ ᱱᱤᱛᱚᱜ ᱨᱮᱜᱮᱧ ᱞᱟᱹᱭ ᱠᱟᱜ ᱠᱟᱱᱟ, ᱟᱞᱚᱯᱮ ᱛᱟᱺᱜᱤ ᱦᱟᱛᱟᱲᱟ ᱡᱟᱹᱥᱛᱤ ᱠᱚᱱᱱᱟᱠᱩᱢᱟᱨᱤ ᱨᱮᱭᱟᱜ, ᱞᱮᱠᱤᱱ ᱦᱤᱡᱩᱜᱼᱟ᱾ ᱤᱧ ᱯᱟᱠᱠᱟᱧ ᱢᱮᱛᱟ ᱯᱮ ᱠᱟᱱᱟ, ᱠᱚᱱᱱᱟᱠᱩᱢᱟᱨᱤ ᱵᱞᱚᱜ ᱦᱤᱡᱩᱜᱼᱟ, ᱞᱮᱠᱤᱱ ᱛᱟᱺᱜᱤ ᱯᱮ᱾ ᱤᱧ ᱪᱟᱞᱟᱜ ᱟᱹᱧ ᱚᱸᱰᱮ ᱦᱟᱸᱜ, ᱟᱨᱤᱧ ᱫᱮᱠᱷᱟᱣ ᱟᱯᱮᱭᱟ ᱦᱟᱸᱜ᱾ ᱤᱱᱟᱹ ᱱᱤᱛᱚᱜ ᱫᱷᱟᱹᱨᱤᱡ ᱛᱮᱫᱚ ᱛᱚ ᱯᱷᱤᱨ ᱵᱟᱭ ᱵᱟᱭ, ᱴᱟᱴᱟ, ᱜᱩᱰ ᱵᱟᱭ, ᱥᱟᱹᱜᱩᱱ ᱧᱤᱫᱟᱹ ᱥᱟᱱᱟᱢ ᱠᱚᱜᱮ᱾ ᱟᱯᱮ ᱢᱟ ᱥᱮᱛᱟᱜ ᱯᱮ ᱧᱮᱞ ᱮᱫᱟ, ᱴᱷᱤᱠ ᱜᱮᱭᱟ, ᱮᱱᱛᱮ ᱨᱮᱦᱚᱸ ᱥᱟᱹᱜᱩᱱ ᱥᱮᱛᱟᱜ ᱥᱟᱱᱟᱢ ᱠᱚᱜᱮ, ᱵᱟᱭ ᱵᱟᱭ᱾